ᱫᱩᱢᱠᱟᱹ ᱨᱮ ᱢᱤᱫᱴᱮᱱ ᱠᱟᱹᱴᱤᱡ ᱢᱟᱪᱷᱟ ᱨᱮᱞᱤ ᱦᱩᱭ ᱞᱮᱱᱟ, ᱡᱚᱱᱡᱟᱛᱤ ᱥᱩᱨᱚᱠᱥᱟ ᱢᱚᱧᱪ ᱨᱮᱭᱟᱜ ᱵᱮᱱᱟᱨ ᱨᱮ᱾ ᱦᱚᱲ ᱫᱚ ᱠᱚᱢ ᱠᱚ ᱛᱟᱦᱮᱸ ᱠᱟᱱᱟ, ᱢᱮᱱᱠᱷᱟᱱ ᱚᱱᱟᱨᱮ ᱥᱟᱸᱫᱮᱥ ᱦᱟᱹᱴᱤᱧ ᱠᱚ ᱦᱚᱲ ᱫᱚ ᱟᱹᱰᱤ ᱞᱟᱹᱴᱩ ᱞᱟᱹᱴᱩ ᱠᱚ ᱛᱟᱦᱮᱸ ᱠᱟᱱᱟ᱾ ᱠᱟᱲᱤᱭᱟ ᱢᱩᱱᱰᱟ ᱥᱟᱦᱟᱵ, ᱚᱱᱮ ᱚᱠᱚᱭ ᱫᱚ ᱢᱚᱬᱮ ᱫᱚᱢ ᱜᱟᱱ ᱮᱢᱯᱤ ᱜᱮ ᱛᱟᱦᱮᱸ ᱠᱟᱱᱟ ᱠᱷᱩᱸᱴᱤ ᱠᱷᱚᱱᱟᱜ, ᱟᱨ ᱨᱟᱡᱽ ᱥᱚᱵᱷᱟ ᱨᱮᱱ ᱩᱯ ᱥᱚᱵᱷᱟᱯᱚᱛᱤ ᱦᱚᱸᱭ ᱛᱟᱦᱮᱸ ᱠᱟᱱᱟ ᱵᱟᱨ ᱫᱚᱢ ᱨᱮᱥᱮᱱ᱾ ᱵᱤᱡᱮᱯᱤ ᱥᱮᱫ ᱠᱷᱚᱱ ᱩᱱᱤ ᱫᱚ ᱮᱢᱯᱤ ᱛᱟᱦᱮᱸ ᱠᱟᱱᱟ᱾ ᱥᱚᱸᱜᱮ ᱛᱮ ᱱᱤᱛᱚᱜ ᱨᱮᱱ ᱫᱩᱢᱠᱟᱹ ᱨᱮᱱ ᱮᱢᱯᱤ ᱢᱟᱱᱚᱛᱟᱱ ᱥᱩᱱᱤᱞ ᱥᱚᱨᱮᱱᱮ ᱛᱟᱦᱮᱸ ᱠᱟᱱᱟ᱾ ᱟᱨ ᱩᱱᱠᱤᱱᱟᱜ ᱟᱹᱭᱩᱨ ᱨᱮ ᱱᱚᱝᱠᱟᱱᱟᱜ ᱠᱟᱛᱷᱟ ᱵᱷᱟᱹᱨᱤ ᱥᱚᱵᱷᱟ ᱨᱮᱠᱤᱱ ᱜᱟᱞᱢᱟᱨᱟᱣ ᱠᱮᱫᱟ, ᱚᱱᱮ ᱚᱠᱟᱴᱟᱜ ᱫᱚ ᱱᱚᱰᱮ ᱨᱚᱲ ᱵᱟᱝ ᱜᱟᱱᱚᱜᱼᱟ ᱥᱚᱵᱷᱭᱚ ᱥᱚᱢᱟᱡᱽ ᱨᱮ᱾ ᱟᱨ ᱥᱚᱢᱟᱡᱽ ᱵᱤᱥᱮᱥ ᱨᱮᱱ, ᱟᱥᱚᱠᱟᱭᱛᱮ ᱛᱮᱦᱮᱧᱟᱜ ᱫᱤᱱ ᱨᱮ ᱚᱱᱮ ᱚᱠᱚᱭ ᱫᱚ ᱚᱞᱚᱜ ᱯᱟᱲᱦᱟᱜ ᱨᱮᱠᱚ ᱞᱟᱦᱟᱣ ᱟᱠᱟᱱᱟ, ᱟᱹᱰᱤ ᱟᱭᱢᱟ ᱥᱠᱩᱞ ᱠᱚ ᱢᱮᱱᱟᱜ ᱛᱟᱠᱚᱣᱟ, ᱦᱟᱥᱯᱟᱛᱟᱞ ᱠᱚ ᱢᱮᱱᱟᱜ ᱛᱟᱠᱚᱣᱟ, ᱥᱚᱢᱟᱡᱽ ᱨᱮ, ᱥᱟᱱᱛᱟᱲ ᱥᱚᱢᱟᱡᱽ ᱨᱮ ᱢᱤᱫ ᱞᱮᱠᱟᱱ ᱮᱠᱨᱟᱲ ᱠᱚ ᱜᱚᱜ ᱟᱠᱟᱫᱟ ᱡᱮ ᱟᱵᱚ ᱦᱚᱲ ᱦᱚᱯᱚᱱ ᱠᱚ ᱢᱤᱫᱴᱮᱱ ᱦᱚᱨ ᱰᱟᱦᱟᱨ ᱠᱚ ᱤᱫᱤ ᱵᱚᱱᱟ, ᱟᱹᱭᱩᱨ ᱵᱚᱱᱟ ᱠᱚ ᱚᱱᱟᱨᱮ, ᱟᱨ ᱠᱚ ᱩᱫᱩᱜ ᱟᱵᱚᱱᱟ᱾ ᱱᱚᱝᱠᱟᱱ ᱠᱚ ᱵᱤᱨᱩᱫᱽ ᱨᱮ ᱱᱚᱝᱠᱟᱱ ᱠᱟᱛᱷᱟ ᱠᱚ ᱜᱟᱞᱢᱟᱨᱟᱣ ᱠᱮᱫᱟ, ᱚᱱᱮ ᱚᱠᱟᱴᱟᱜ ᱫᱚ ᱢᱟᱨᱮ ᱦᱚᱨᱟ ᱨᱮᱱ ᱟᱨ ᱱᱟᱣᱟ ᱦᱚᱨᱟ ᱯᱟᱸᱡᱟ ᱠᱚ ᱛᱟᱞᱟᱨᱮ ᱢᱤᱫᱴᱮᱱ ᱵᱷᱤᱱᱟᱹ ᱵᱷᱤᱱ ᱡᱮᱢᱚᱱ ᱦᱩᱭᱩᱜ, ᱢᱤᱫᱴᱮᱱ ᱱᱟᱯᱷᱨᱟᱛ ᱫᱩᱞᱟᱹᱲ ᱚᱠᱟ ᱟᱵᱚ ᱛᱟᱞᱟᱨᱮ ᱢᱮᱱᱟᱜᱼᱟ ᱦᱚᱲ ᱱᱤᱭᱮᱛᱮ, ᱱᱚᱣᱟ ᱫᱩᱞᱟᱹᱲ ᱟᱨ ᱱᱚᱣᱟ ᱥᱚᱯᱚᱦᱚᱫ ᱮᱠᱛᱟ ᱪᱤᱠᱟᱛᱮ ᱪᱟᱵᱟᱜ, ᱱᱚᱣᱟ ᱨᱮᱭᱟᱜ ᱠᱩᱲᱯᱟᱲ ᱮᱠᱮᱱ ᱫᱩᱢᱠᱟᱹ ᱢᱚᱛᱚ ᱨᱮᱫᱚ ᱵᱟᱝ, ᱯᱩᱨᱟᱹ ᱡᱷᱟᱲᱠᱷᱚᱸᱰ ᱨᱮ ᱫᱟᱬᱟ ᱵᱟᱲᱟ ᱠᱟᱛᱮ ᱯᱟᱥᱱᱟᱣ ᱨᱮᱭᱟᱜ ᱠᱩᱨᱩᱢᱩᱴᱩ ᱨᱮ ᱢᱮᱱᱟᱜ ᱠᱚᱣᱟ᱾ ᱟᱨ ᱱᱩᱠᱩ ᱫᱚ ᱫᱤᱞᱞᱤ ᱨᱮᱱ ᱚᱠᱚᱭ ᱥᱚᱨᱠᱟᱨ ᱠᱟᱱᱟᱭ, ᱵᱷᱟᱡᱽᱯᱟ ᱥᱚᱨᱠᱟᱨ, ᱚᱱᱮ ᱚᱠᱚᱭᱟᱜ ᱟᱹᱠᱤᱞ ᱫᱚ ᱱᱟᱜᱽᱯᱩᱨ ᱠᱷᱚᱱ ᱦᱤᱡᱩᱜ ᱠᱟᱱ RSS ᱨᱮᱱ ᱚᱠᱚᱭ ᱞᱟᱹᱴᱩ ᱚᱸᱰᱮ ᱠᱚ ᱫᱩᱲᱩᱵ ᱟᱠᱟᱱᱟ, ᱛᱷᱤᱝᱠ ᱴᱮᱝᱠ ᱠᱚ, ᱞᱟᱥᱮᱨ ᱴᱮᱸᱜᱚᱡ ᱠᱚ, ᱩᱱᱠᱩᱣᱟᱜ ᱦᱩᱫᱤᱥ ᱵᱩᱫᱤᱥ ᱱᱚᱣᱟ ᱵᱷᱟᱨᱚᱛ ᱵᱚᱨᱚᱥ ᱨᱮ ᱱᱚᱝᱠᱟ ᱠᱚ ᱯᱷᱟᱭᱞᱟᱣ, ᱡᱮᱢᱚᱱ ᱵᱷᱟᱨᱚᱛ ᱵᱚᱨᱚᱥ ᱨᱮᱭᱟᱜ ᱚᱠᱟ ᱯᱨᱚᱡᱟᱛᱚᱱᱛᱨᱚ ᱠᱟᱱᱟ, ᱱᱤᱛᱚᱜ ᱪᱮᱫ ᱞᱮᱠᱟ ᱛᱤᱸᱜᱩ ᱟᱠᱟᱱᱟ, ᱚᱱᱟ ᱠᱚᱫᱚ ᱟᱡᱟᱫᱤ ᱠᱷᱚᱱ ᱞᱟᱦᱟ ᱠᱷᱚᱱ ᱠᱚ ᱠᱩᱨᱩᱢᱩᱴᱩ ᱞᱮᱫ ᱟᱨ ᱢᱤᱫᱴᱟᱝ ᱥᱚᱝᱵᱤᱫᱷᱟᱱ ᱠᱚ ᱵᱮᱱᱟᱣᱟ ᱵᱚᱱ, ᱚᱠᱟᱴᱟᱜ ᱥᱚᱝᱵᱤᱫᱷᱟᱱ ᱨᱮᱫᱚ ᱡᱚᱛᱚ ᱦᱚᱲ ᱞᱟᱹᱜᱤᱫ ᱢᱤᱫᱴᱟᱝ ᱟᱹᱛ ᱟᱨ ᱟᱣᱛᱟᱱ ᱢᱮᱱᱟᱜ ᱞᱟᱦᱟ ᱥᱮᱫ ᱪᱟᱞᱟᱜ ᱞᱟᱹᱜᱤᱫ᱾ ᱟᱥᱚᱠᱟᱭᱛᱮ ᱥᱚᱢᱟᱡᱽ ᱨᱮ ᱚᱠᱚᱭ ᱠᱚ ᱛᱟᱭᱚᱢ ᱟᱠᱟᱱᱟ, ᱫᱚᱞᱤᱛ ᱠᱚ, ᱟᱵᱚ ᱟᱹᱫᱤᱵᱟᱹᱥᱤ ᱠᱚ, ᱟᱵᱚ ᱠᱚᱦᱚᱸ ᱡᱮᱢᱚᱱ ᱱᱚᱣᱟ ᱯᱨᱚᱡᱟᱛᱚᱱᱛᱨᱚ ᱨᱮ ᱟᱨ ᱵᱷᱟᱨᱚᱛ ᱨᱮᱭᱟᱜ ᱞᱟᱦᱟᱱᱛᱤ ᱨᱮ ᱞᱟᱦᱟ ᱥᱮᱫ ᱵᱚᱱ ᱛᱟᱲᱟᱢ ᱫᱟᱲᱮᱭᱟᱜ ᱢᱚᱡᱽ ᱛᱮ ᱱᱚᱣᱟ ᱨᱮᱭᱟᱜ ᱟᱭ ᱩᱯᱟᱹᱭ ᱠᱚ ᱡᱚᱛᱚ ᱢᱮᱱᱟᱜᱼᱟ᱾ ᱟᱨ ᱱᱚᱣᱟ ᱫᱚ ᱩᱱ ᱨᱮᱜᱮ ᱥᱚᱢᱵᱷᱚᱵᱼᱟ ᱛᱤᱱᱨᱮ ᱱᱚᱰᱮᱱᱟᱜ ᱚᱠᱟ ᱵᱷᱟᱭᱪᱟᱨᱟ ᱠᱟᱱᱟ, ᱚᱠᱟ ᱵᱚᱭᱦᱟ ᱫᱩᱞᱟᱹᱲ ᱠᱟᱱᱟ, ᱢᱟᱱᱣᱟ ᱢᱟᱱᱣᱟ ᱛᱟᱞᱟᱨᱮ ᱢᱤᱫᱴᱮᱱ ᱥᱣᱟᱵᱷᱟᱵᱤᱠ ᱫᱩᱞᱟᱹᱲ ᱠᱟᱱᱟ, ᱱᱚᱣᱟ ᱡᱮᱢᱚᱱ ᱵᱟᱠᱨᱟᱨ ᱛᱟᱦᱮᱱ ᱛᱚᱵᱮ ᱟᱹᱱᱤᱡ ᱜᱮ ᱱᱚᱣᱟ ᱫᱚ ᱥᱚᱢᱵᱷᱚᱵᱼᱟ, ᱵᱟᱠᱷᱟᱱ ᱫᱚ ᱚᱠᱚᱭ ᱛᱟᱭᱚᱢ ᱨᱮ ᱢᱮᱱᱟᱜ ᱠᱚᱣᱟ ᱩᱱᱠᱩ ᱞᱟᱦᱟ ᱫᱚ ᱟᱹᱰᱤ ᱢᱩᱥᱠᱤᱞᱟ᱾ ᱟᱨ ᱛᱮᱦᱮᱧᱟᱜ ᱫᱤᱱ ᱨᱮ ᱚᱠᱚᱭ ᱦᱚᱲᱟᱜ ᱠᱟᱸᱫᱷᱮ ᱯᱟᱨ, ᱚᱠᱚᱭ ᱦᱚᱲᱟᱜ ᱛᱟᱨᱮᱱ ᱨᱮ ᱟᱵᱚ ᱞᱟᱦᱟ ᱵᱚᱱ ᱨᱮᱭᱟᱜ ᱮᱠᱨᱟᱲ ᱢᱮᱱᱟᱜ ᱥᱚᱝᱵᱤᱫᱷᱟᱱ ᱞᱮᱠᱟᱛᱮ,